ᱯᱩᱭᱞᱩ ᱨᱮ ᱥᱟᱱᱟᱢ ᱭᱩᱴᱩᱵᱽ ᱧᱮᱧᱮᱞ ᱵᱚᱭᱦᱟ ᱟᱨ ᱢᱤᱥᱨᱟ ᱠᱚ ᱤᱧᱟᱹᱜ ᱠᱚᱲᱟᱢ ᱡᱟᱯᱟᱜ ᱡᱚᱲᱛᱤ ᱡᱚᱦᱟᱨ, ᱥᱟᱶᱛᱮ ᱱᱚᱣᱟ ᱤᱧᱟᱹᱜ ᱩᱥᱩᱞ ᱩᱭᱦᱟᱹᱨ ᱭᱩᱴᱩᱵᱽ ᱪᱮᱱᱮᱞ ᱛᱮ ᱟᱯᱮ ᱠᱚ ᱥᱟᱹᱜᱩᱱ ᱫᱟᱨᱟᱢ᱾ ᱛᱮᱦᱮᱧ ᱤᱧ ᱟᱨ ᱢᱤᱫᱴᱟᱝ ᱢᱳᱴᱤᱵᱷᱮᱥᱚᱱᱟᱞ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱵᱷᱤᱰᱤᱭᱳ ᱯᱷᱮᱰᱟᱛ ᱠᱷᱚᱱ ᱪᱚᱴᱟᱛ ᱫᱷᱟᱹᱵᱤᱡ ᱧᱮᱞ ᱢᱮ, ᱛᱚᱵᱮ ᱮᱱᱟᱝ ᱵᱷᱤᱰᱤᱭᱳ ᱨᱮᱭᱟᱜ ᱠᱟᱛᱷᱟ ᱜᱟᱱᱛᱷᱟᱨ ᱟᱨ ᱵᱟᱝ ᱚᱱᱟ ᱨᱮᱭᱟᱜ ᱜᱟᱵᱮ ᱛᱮᱫ ᱫᱚᱢ ᱵᱩᱡᱷᱟᱹᱣ ᱧᱟᱢ ᱫᱟᱲᱮᱭᱟᱜᱼᱟ᱾ ᱵᱚᱭᱦᱟ, ᱡᱩᱫᱤ ᱟᱢ ᱚᱞ ᱯᱟᱲᱦᱟᱣ ᱜᱤᱫᱽᱨᱟᱹ ᱠᱟᱱᱟᱢ, ᱛᱚᱵᱮ ᱠᱷᱟᱱ ᱱᱚᱣᱟ ᱵᱷᱤᱰᱤᱭᱳ ᱫᱚ ᱟᱢ ᱞᱟᱹᱜᱤᱫ ᱠᱟᱱᱟ᱾ ᱵᱚᱭᱦᱟ, ᱡᱩᱫᱤ ᱟᱢ ᱯᱟᱲᱦᱟᱜ ᱨᱮ ᱢᱚᱱᱮ ᱵᱟᱝ ᱞᱟᱜᱟᱜ ᱠᱟᱱ ᱛᱟᱢᱟ, ᱯᱟᱲᱦᱟᱜ ᱮᱢ ᱫᱩᱲᱩᱵ ᱠᱟᱱ ᱠᱷᱟᱱ ᱜᱮ ᱢᱮᱫ ᱨᱮ ᱡᱟᱹᱯᱤᱫ ᱜᱮ ᱚᱨ ᱦᱤᱡᱩᱜ ᱠᱟᱱ ᱛᱟᱢᱟ, ᱟᱨ ᱢᱳᱵᱟᱭᱤᱞ ᱮᱢ ᱜᱷᱟᱱᱴᱟᱭᱮᱫ ᱠᱷᱟᱱ ᱡᱟᱹᱯᱤᱫ ᱦᱚᱸ ᱚᱠᱟ ᱥᱮᱫ ᱪᱚᱝ ᱚᱴᱟᱝ ᱜᱚᱫᱚᱜ ᱠᱟᱱ ᱛᱟᱢᱟ᱾ ᱵᱚᱭᱦᱟ, ᱡᱩᱫᱤ ᱱᱚᱝᱠᱟ ᱜᱮ ᱟᱢᱟᱜ ᱚᱵᱚᱥᱛᱟ, ᱛᱚᱵᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ, ᱱᱚᱰᱮ ᱢᱮᱱᱟᱜᱼᱟ ᱚᱱᱟ ᱨᱮᱭᱟᱜ ᱵᱮᱵᱚᱥᱛᱷᱟ᱾ ᱵᱩᱥᱟᱹᱲ ᱡᱚᱦᱚᱜ ᱨᱮᱜᱮ ᱵᱟᱦᱟ ᱢᱟᱞᱟ ᱜᱩᱛᱩ ᱡᱚᱝ ᱢᱮ, ᱚᱠᱛᱚ ᱢᱮᱱᱟᱜ ᱨᱮᱜᱮ ᱱᱚᱣᱟ ᱤᱧᱟᱹᱜ ᱵᱷᱤᱰᱤᱭᱳ ᱧᱮᱞ ᱡᱚᱝ ᱢᱮ, ᱠᱩᱠᱢᱩ ᱛᱮᱦᱚᱸᱢ ᱯᱟᱲᱦᱟᱜᱼᱟ᱾ ᱵᱚᱭᱦᱟ, ᱡᱚᱠᱷᱚᱱ ᱟᱢ ᱯᱟᱲᱦᱟᱜ ᱞᱟᱹᱜᱤᱫ ᱮᱢ ᱫᱩᱲᱩᱵ ᱠᱟᱱᱟ, ᱢᱮᱫ ᱨᱮ ᱡᱟᱹᱯᱤᱫ ᱜᱮᱛᱟᱢ ᱚᱰᱚᱠᱚᱜ ᱠᱟᱱᱟ, ᱜᱷᱟᱱᱮ ᱜᱷᱟᱱᱮ ᱜᱮᱢ ᱟᱸᱜᱚᱵᱮᱫᱟ, ᱯᱟᱲᱦᱟᱜ ᱨᱮ ᱢᱚᱱᱮ ᱵᱟᱭ ᱫᱟᱹᱲᱮᱫ ᱛᱟᱢᱟ, ᱯᱟᱲᱦᱟᱜ ᱞᱟᱹᱜᱤᱫ ᱨᱟᱹᱥᱠᱟᱹ ᱵᱟᱢ ᱵᱩᱡᱷᱟᱹᱣᱮᱫᱟ᱾ ᱟᱨᱮ ᱟᱨᱮ, ᱵᱚᱦᱤ ᱠᱷᱟᱛᱟ ᱨᱮᱫᱚ ᱚᱠᱚᱭ ᱯᱮᱸᱭᱟᱡᱽ ᱠᱚ ᱫᱚᱦᱚ ᱟᱠᱟᱫ ᱥᱮ ᱪᱮᱫ, ᱚᱞᱚᱜ ᱫᱩᱲᱩᱵ ᱥᱟᱶ ᱛᱚᱨᱟ ᱜᱮ ᱢᱮᱫ ᱡᱟᱹᱯᱤᱫ ᱜᱚᱫᱚᱜ ᱠᱟᱱ ᱛᱟᱢᱟ᱾ ᱤᱠᱷᱟᱹᱱ ᱡᱚᱠᱷᱚᱱ ᱟᱢ ᱢᱳᱵᱟᱭᱤᱞ ᱮᱢ ᱜᱷᱟᱱᱴᱟᱭᱮᱫ ᱠᱷᱟᱱ ᱟᱹᱰᱤ ᱨᱟᱹᱥᱠᱟᱹ ᱛᱮᱢ ᱠᱚᱭᱚᱜ ᱛᱷᱤᱨ ᱠᱟᱜ ᱠᱟᱱᱟ, ᱡᱟᱹᱯᱤᱫ ᱦᱚᱸᱛᱟᱢ ᱚᱠᱟ ᱥᱮᱫ ᱪᱚ ᱩᱱ ᱡᱚᱦᱚᱜ ᱫᱚ ᱚᱴᱟᱝ ᱜᱚᱫᱚᱜ ᱠᱟᱱᱟ᱾ ᱤᱠᱷᱟᱹᱱ ᱢᱳᱵᱟᱭᱤᱞ ᱜᱷᱟᱱᱴᱟ ᱛᱮᱢ ᱦᱤᱲᱤᱧ ᱠᱮᱜᱼᱟ ᱡᱮ ᱯᱟᱲᱦᱟᱜ ᱚᱠᱛᱚ ᱫᱚ ᱛᱟᱢ ᱯᱚᱞᱚᱢᱚᱜ ᱠᱟᱱᱟ ᱢᱮᱱᱛᱮ᱾ ᱢᱚᱱᱮ ᱛᱮᱢ ᱵᱷᱟᱹᱵᱤ ᱡᱚᱝ ᱠᱟᱱᱟ, ᱚᱠᱚᱭ ᱪᱚ ᱱᱚᱣᱟ ᱚᱞ ᱯᱟᱲᱦᱟᱣ ᱮ ᱵᱮᱱᱟᱣ ᱚᱰᱚᱠ ᱠᱮᱜᱼᱟ, ᱥᱟᱛ ᱠᱟᱯᱟᱴ ᱨᱮ ᱥᱤᱧ ᱮᱥᱮᱫ ᱟᱠᱟᱫᱤᱧ ᱞᱮᱠᱟᱧ ᱵᱩᱡᱷᱟᱹᱣᱮᱫᱼᱟ᱾ ᱢᱳᱵᱟᱭᱤᱞ ᱪᱟᱹᱞᱩ ᱥᱟᱱᱟᱭᱮᱫ ᱢᱮ, ᱵᱷᱤᱰᱤᱭᱳ ᱧᱮᱞ ᱥᱟᱱᱟᱭᱮᱫ ᱢᱮ, ᱡᱚᱴᱟᱣ ᱠᱚ ᱥᱟᱞᱟᱜ ᱠᱟᱛᱷᱟᱜ ᱥᱟᱱᱟᱭᱮᱫ ᱢᱮ᱾ ᱜᱷᱟᱱᱮ ᱜᱷᱟᱱᱮ ᱜᱮᱢ ᱩᱭᱦᱟᱹᱨᱚᱜ ᱠᱟᱱ, ᱤᱧ ᱠᱷᱚᱱ ᱱᱟᱯᱟᱭ ᱯᱟᱲᱦᱟᱣ ᱜᱤᱫᱽᱨᱟᱹ ᱠᱚᱫᱚ ᱚᱠᱟ ᱞᱮᱠᱟᱨᱮ ᱚᱱᱠᱟ ᱠᱚ ᱩᱭᱦᱟᱹᱨ ᱫᱚᱦᱚ ᱫᱟᱲᱮᱭᱟᱜ ᱠᱟᱱᱟ ᱟᱨ ᱯᱚᱨᱤᱠᱠᱷᱟ ᱨᱮ ᱰᱷᱮᱨ ᱱᱚᱢᱵᱚᱨ ᱠᱚ ᱟᱹᱜᱩᱭᱮᱫ ᱥᱟᱶᱛᱮ ᱯᱷᱟᱥᱴ ᱰᱤᱵᱷᱤᱡᱚᱱ ᱨᱮᱠᱚ ᱯᱟᱥᱮᱫᱼᱟ ᱟᱨ ᱠᱚ ᱴᱚᱯᱚᱨᱚᱜ ᱠᱟᱱᱟ᱾ ᱩᱱᱠᱩ ᱴᱷᱮᱱ ᱚᱱᱠᱟ ᱫᱚ ᱪᱮᱫ ᱢᱮᱱᱟᱜᱼᱟ? ᱟᱨ ᱤᱧ ᱠᱷᱟᱱ ᱫᱚ ᱩᱱᱟᱹᱜ ᱤᱧ ᱪᱷᱩᱴᱟᱹᱜ ᱠᱟᱱ ᱨᱮᱦᱚᱸ ᱯᱚᱨᱤᱠᱠᱷᱟ ᱨᱮ ᱠᱚᱢ ᱢᱟᱨᱠ ᱦᱤᱡᱩᱜ ᱠᱟᱱ ᱛᱤᱧᱟ, ᱚᱱᱟ ᱦᱚᱸ ᱛᱷᱟᱨᱰ ᱰᱤᱵᱷᱤᱡᱚᱱ ᱨᱮ ᱦᱤᱥᱟᱹᱵ ᱞᱟᱹᱜᱤᱫ ᱦᱚᱸ ᱞᱟᱡᱟᱣ ᱜᱮ ᱵᱩᱡᱷᱟᱹᱜ ᱠᱟᱱᱟ᱾ ᱱᱚᱝᱠᱟᱱ ᱠᱩᱠᱞᱤ ᱜᱷᱟᱱᱮ ᱜᱮ ᱟᱢᱟᱜ ᱢᱚᱱᱮ ᱨᱮ ᱛᱟᱨᱠᱚᱜ ᱠᱟᱱᱟ᱾ ᱚᱱᱟ ᱫᱚ ᱪᱮᱫ ᱠᱟᱱᱟ ᱡᱮ ᱟᱢ ᱴᱷᱮᱱ ᱵᱟᱹᱱᱩᱜᱼᱟ? ᱚᱱᱠᱟᱱ ᱪᱮᱫ ᱠᱟᱹᱢᱤ ᱠᱟᱱᱟ ᱡᱮ ᱢᱤᱫᱴᱟᱝ ᱯᱷᱟᱥᱴ ᱰᱤᱵᱷᱤᱡᱚᱱ ᱨᱮᱱ ᱜᱤᱫᱽᱨᱟᱹᱭ ᱫᱟᱲᱮᱭᱟᱜ ᱠᱟᱱᱟ ᱟᱨ ᱟᱢ ᱫᱚ ᱵᱟᱝ? ᱩᱭᱦᱟᱹᱨ ᱵᱤᱰᱟᱹᱣ ᱟᱠᱟᱫ ᱟᱢ ᱛᱤᱥᱚᱜ? ᱜᱟᱹᱦᱤᱨ ᱧᱚᱜ, ᱩᱥᱩᱞ ᱧᱚᱜ ᱮᱢ ᱩᱭᱦᱟᱹᱨ ᱞᱮᱠᱷᱟᱱ ᱱᱚᱣᱟ ᱠᱩᱠᱞᱤ ᱨᱮᱱᱟᱜ ᱛᱮᱞᱟ ᱫᱚ ᱟᱢ ᱛᱮᱜᱮᱢ ᱩᱭᱦᱟᱹᱨ ᱴᱷᱤᱠᱟᱹ ᱧᱟᱢ ᱫᱟᱲᱮᱭᱟᱜᱼᱟ᱾ ᱯᱷᱟᱥᱴ ᱠᱞᱟᱥ ᱜᱤᱫᱽᱨᱟᱹ ᱟᱨ ᱛᱷᱟᱨᱰ ᱠᱞᱟᱥ ᱜᱤᱫᱽᱨᱟᱹ ᱵᱷᱤᱛᱤᱨ ᱨᱮᱫᱚ ᱚᱱᱠᱟ ᱫᱚ ᱪᱮᱫ ᱦᱚᱸ ᱯᱷᱚᱨᱚᱠ ᱫᱚ ᱵᱟᱹᱱᱩᱜᱼᱟ᱾ ᱩᱱᱤ ᱦᱚᱸᱛᱚ ᱟᱢ ᱞᱮᱠᱟᱜᱮ ᱚ ᱫᱚ ᱚ ᱜᱮ ᱯᱟᱲᱦᱟᱣᱮᱫᱼᱟ, ᱟ ᱫᱚ ᱟ ᱜᱮ ᱯᱟᱲᱦᱟᱣᱮᱫᱼᱟᱭ᱾ ᱩᱱᱤ ᱦᱚᱸ ᱟᱢ ᱞᱮᱠᱟᱜᱮ ᱫᱟᱠᱟᱭ ᱡᱚᱢᱮᱫᱟ, ᱩᱱᱤ ᱦᱚᱸ ᱟᱹᱭᱩᱵ ᱧᱤᱫᱟᱹ ᱞᱮᱱᱠᱷᱟᱱ ᱫᱚᱭ ᱡᱟᱹᱯᱤᱫ ᱡᱤᱨᱟᱹᱜ ᱠᱟᱱ ᱜᱮᱭᱟ᱾ ᱟᱢ ᱴᱷᱮᱱ ᱦᱚᱸ ᱢᱳᱵᱟᱭᱤᱞ ᱢᱮᱱᱟᱜᱼᱟ ᱟᱨ ᱩᱱᱤ ᱴᱷᱮᱱ ᱦᱚᱸ ᱢᱳᱵᱟᱭᱤᱞ ᱢᱮᱱᱟᱜᱼᱟ᱾ ᱛᱚᱵᱮ ᱠᱷᱟᱱ ᱯᱷᱚᱨᱚᱠ ᱫᱚ ᱚᱠᱟᱨᱮ? ᱯᱷᱚᱨᱚᱠ ᱫᱚ ᱱᱚᱣᱟ ᱠᱟᱱᱟ ᱵᱚᱭᱦᱟ, ᱚᱠᱛᱚ ᱟᱨ ᱪᱷᱩᱴᱟᱹᱣ ᱨᱮᱭᱟᱜ᱾ ᱯᱷᱟᱥᱴ ᱠᱞᱟᱥ ᱜᱤᱫᱽᱨᱟᱹ ᱫᱚᱭ ᱩᱭᱦᱟᱹᱨ ᱛᱤᱭᱳᱜ ᱟᱠᱟᱫᱼᱟ ᱡᱮ ᱚᱠᱟ ᱠᱟᱹᱢᱤ ᱨᱮ ᱛᱤᱱ ᱡᱚᱦᱚᱜ ᱛᱤᱱᱟᱹᱜ ᱚᱠᱛᱚ ᱮᱢ ᱦᱩᱭᱩᱜᱼᱟ ᱢᱮᱱᱛᱮ᱾ ᱡᱮᱢᱚᱱ ᱤᱧᱤᱧ ᱵᱟᱲᱟᱭᱟ ᱢᱳᱵᱟᱭᱤᱞ ᱧᱮᱞ ᱧᱮᱞ ᱛᱮ ᱤᱧᱟᱹᱜ ᱚᱠᱛᱚ ᱵᱚᱨᱵᱟᱫᱚᱜᱼᱟ, ᱚᱱᱟᱛᱮ ᱞᱟᱹᱠᱛᱤᱭᱟᱱ ᱠᱟᱹᱢᱤ ᱜᱮ ᱢᱟᱲᱟᱝ ᱤᱧ ᱠᱟᱹᱢᱤ ᱯᱩᱨᱟᱹᱣᱟ ᱟᱨ ᱢᱳᱵᱟᱭᱤᱞ ᱫᱚ ᱛᱟᱭᱚᱢ ᱛᱮ᱾ ᱚᱠᱟ ᱨᱮᱦᱚᱸ ᱥᱮᱸᱜᱮᱞ ᱫᱚ ᱵᱟᱝ ᱡᱩᱞᱩᱜ ᱠᱟᱱᱟ, ᱟᱢᱟᱜ ᱠᱟᱹᱢᱤ ᱨᱮ ᱵᱟᱫᱷᱟᱭ ᱮᱢᱟ, ᱟᱢᱟᱜ ᱟᱸᱥ ᱠᱩᱠᱢᱩᱭ ᱞᱚ ᱛᱚᱨᱚᱡᱟ ᱢᱮᱱᱛᱮ᱾ ᱟᱢᱟᱜ ᱩᱭᱦᱟᱹᱨ ᱫᱚ ᱛᱟᱢ ᱠᱷᱟᱴᱚ ᱜᱮᱭᱟ᱾ ᱟᱢᱮᱢ ᱩᱭᱦᱟᱹᱨᱮᱜᱼᱟ ᱡᱮ ᱤᱧᱟᱹᱜ ᱠᱟᱹᱢᱤ ᱫᱚ ᱦᱩᱭᱩᱜ ᱠᱟᱱᱟ ᱱᱟᱯᱟᱭ ᱰᱷᱮᱨ ᱢᱟᱨᱠ ᱟᱹᱜᱩ ᱠᱟᱛᱮ ᱯᱷᱟᱥᱴ ᱰᱤᱵᱷᱤᱡᱚᱱ ᱨᱮ ᱯᱟᱥ ᱥᱟᱶᱛᱮ ᱟᱭᱳ ᱟᱨ ᱵᱟᱵᱟ ᱨᱟᱹᱥᱠᱟᱹ ᱦᱚᱪᱚ ᱞᱟᱹᱜᱤᱫ᱾ ᱢᱮᱱᱠᱷᱟᱱ ᱴᱷᱤᱠᱟᱹ ᱫᱚᱦᱚ ᱠᱟᱜ ᱢᱮ, ᱢᱤᱫᱴᱟᱝ ᱯᱷᱟᱥᱴ ᱠᱞᱟᱥ ᱜᱤᱫᱽᱨᱟᱹ ᱫᱚ ᱛᱤᱥ ᱨᱮᱦᱚᱸ ᱚᱱᱠᱟ ᱫᱚ ᱵᱟᱭ ᱩᱭᱦᱟᱹᱨᱟ᱾ ᱩᱱᱤᱭᱟᱜ ᱩᱭᱦᱟᱹᱨ ᱫᱚ ᱛᱟᱭ ᱩᱥᱩᱞ ᱜᱮᱭᱟ᱾ ᱚᱞ ᱯᱟᱲᱦᱟᱣ ᱫᱚ ᱢᱤᱫᱴᱟᱝ ᱢᱟᱫᱽᱫᱷᱚᱢ ᱠᱟᱱᱟ ᱟᱨ ᱚᱱᱟᱜᱮ ᱢᱤᱫ ᱫᱤᱱ ᱦᱤᱞᱳᱜ ᱟᱸᱥ ᱠᱩᱠᱢᱩ ᱯᱩᱨᱟᱹᱣ ᱨᱮ ᱜᱚᱲᱚᱭ ᱮᱢᱟᱭᱟ᱾ ᱟᱭᱳ ᱵᱟᱵᱟ ᱛᱤᱱᱟᱹᱜ ᱠᱚᱥᱴᱚ ᱠᱟᱛᱮ ᱴᱟᱠᱟ ᱯᱩᱭᱥᱟᱹ ᱟᱨᱡᱟᱣ ᱠᱟᱛᱮ ᱟᱡᱟᱜ ᱚᱞᱚᱜ ᱯᱟᱲᱦᱟᱣ ᱨᱮᱠᱤᱱ ᱠᱷᱚᱨᱪᱚᱭᱮᱫᱟ, ᱚᱱᱟᱛᱮ ᱩᱱᱤ ᱫᱚ ᱯᱟᱲᱦᱟᱣ ᱡᱚᱦᱚᱜ ᱵᱟᱝ ᱡᱟᱹᱯᱤᱫ ᱥᱟᱱᱟᱭᱮᱭᱟ᱾ ᱪᱮᱫᱟᱜ ᱥᱮ ᱩᱱᱤ ᱫᱚ ᱩᱭᱦᱟᱹᱨ ᱛᱤᱭᱳᱜ ᱟᱠᱟᱫᱼᱟ ᱡᱮ ᱩᱱᱤ ᱫᱚ ᱯᱟᱲᱦᱟᱣ ᱥᱩᱢᱩᱝ ᱞᱟᱹᱜᱤᱫ ᱫᱚ ᱵᱟᱭ ᱯᱟᱲᱦᱟᱜ ᱠᱟᱱᱟ, ᱡᱟᱦᱟᱱᱟᱜ ᱢᱟᱨᱟᱝ ᱧᱚᱜ ᱠᱟᱹᱢᱤ ᱠᱷᱟᱹᱛᱤᱨ, ᱧᱩᱛᱩᱢ ᱟᱨᱡᱟᱣ ᱠᱷᱟᱹᱛᱤᱨ ᱛᱮ, ᱟᱭᱳ ᱵᱟᱵᱟ ᱛᱤᱠᱤᱱᱟᱜ ᱟᱸᱥ ᱯᱩᱨᱟᱹᱣ ᱠᱷᱟᱹᱛᱤᱨ ᱮ ᱚᱞ ᱯᱟᱲᱦᱟᱜ ᱠᱟᱱᱟ᱾ ᱟᱨ ᱱᱚᱣᱟ ᱠᱟᱛᱷᱟ ᱜᱮ ᱩᱱᱤ ᱫᱚ ᱯᱟᱲᱦᱟᱣ ᱨᱮ ᱫᱟᱲᱮ ᱮᱢᱟᱭᱟᱭ᱾ ᱚᱱᱟᱛᱮ ᱚᱞ ᱯᱟᱲᱦᱟᱣ ᱫᱩᱲᱩᱵ ᱚᱠᱛᱚ ᱵᱟᱝ ᱡᱟᱹᱯᱤᱫ ᱥᱟᱱᱟᱭᱮᱭᱟ᱾ ᱚᱱᱟᱛᱤᱧ ᱢᱮᱛᱟᱢᱟ ᱵᱚᱭᱦᱟ, ᱟᱢ ᱦᱚᱸ ᱟᱢᱛᱮ ᱩᱥᱩᱞ ᱩᱭᱦᱟᱹᱨᱚᱜ ᱢᱮ ᱡᱮ ᱟᱢᱟᱜ ᱯᱩᱭᱞᱩ ᱠᱟᱹᱢᱤ ᱫᱚ ᱪᱮᱫ ᱠᱟᱱᱟ᱾ ᱚᱱᱟᱛᱤᱧ ᱢᱮᱛᱟᱢᱟ, ᱨᱟᱹᱥᱠᱟᱹ ᱫᱚ ᱵᱩᱡᱷᱟᱹᱜᱼᱟ ᱦᱟᱺᱰᱤ ᱯᱟᱹᱣᱨᱟᱹ ᱧᱩ ᱡᱚᱠᱷᱚᱱ ᱡᱤᱞ ᱪᱟᱠᱷᱱᱟ ᱥᱟᱞᱟᱜ᱾ ᱵᱷᱟᱹᱜᱤ ᱞᱮᱠᱟ ᱚᱞ ᱯᱟᱲᱦᱟᱜ ᱢᱮ, ᱠᱩᱨᱩᱢᱩᱴᱩ ᱪᱷᱩᱴᱟᱹᱜ ᱢᱮ, ᱯᱟᱞᱮᱢ ᱦᱟᱵᱚᱲ ᱜᱮᱭᱟ ᱢᱤᱫ ᱫᱤᱱ ᱦᱤᱞᱳᱜ ᱢᱟᱨᱟᱝ ᱠᱷᱟᱞᱟᱜ᱾ ᱡᱚᱠᱷᱚᱱ ᱵᱚᱭᱚᱥ ᱛᱟᱢ ᱪᱟᱞᱟᱣ ᱤᱫᱤᱜᱼᱟ, ᱵᱟᱯᱞᱟ ᱚᱠᱛᱚ ᱛᱟᱢ ᱥᱮᱴᱮᱨᱚᱜᱼᱟ, ᱩᱱ ᱡᱚᱦᱚᱜ ᱵᱟᱦᱟᱪᱤᱭᱟᱹ ᱥᱮ ᱵᱟᱹᱦᱩ ᱧᱮᱞ ᱡᱚᱠᱷᱚᱱᱮᱢ ᱥᱮᱱᱚᱜᱼᱟ, ᱩᱱ ᱡᱚᱦᱚᱜ ᱫᱚ ᱚᱸᱰᱮ ᱵᱟᱠᱚ ᱠᱩᱞᱤ ᱢᱮᱭᱟ ᱡᱮ ᱛᱤᱱᱟᱹᱜ ᱠᱩᱲᱤᱢ ᱯᱚᱴᱟᱣ ᱞᱮᱫ ᱠᱚᱣᱟ᱾ ᱚᱸᱰᱮ ᱫᱚᱠᱚ ᱠᱩᱞᱤ ᱢᱮᱭᱟ ᱱᱚᱣᱟ ᱠᱟᱛᱷᱟ ᱡᱮ ᱟᱢ ᱪᱮᱫ ᱮᱢ ᱪᱤᱠᱟᱹᱭᱮᱫᱼᱟ ᱟᱨ ᱛᱤᱱᱟᱹᱜ ᱮᱢ ᱟᱨᱡᱟᱣᱮᱫᱼᱟ᱾ ᱩᱭᱦᱟᱹᱨ ᱫᱚᱦᱚ ᱠᱟᱜ ᱢᱮ ᱤᱧᱟᱹᱜ ᱱᱚᱣᱟ ᱠᱟᱛᱷᱟ, ᱠᱩᱠᱢᱩ ᱛᱮᱦᱚᱸᱢ ᱯᱟᱲᱦᱟᱜᱼᱟ᱾ ᱢᱟ ᱛᱚᱵᱮ ᱵᱚᱭᱦᱟ ᱠᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱛᱷᱩᱠᱟᱹᱢ ᱫᱚᱦᱚ ᱠᱟᱜ ᱱᱟ᱾ ᱛᱚᱵᱮ ᱥᱟᱱᱟᱢ ᱵᱚᱭᱦᱟ ᱠᱚ, ᱢᱩᱪᱟᱹᱫ ᱨᱮ ᱟᱨ ᱫᱚᱦᱲᱟ ᱤᱧᱟᱹᱜ ᱠᱚᱲᱟᱢ ᱡᱟᱯᱟᱜ ᱡᱚᱲᱛᱤ ᱡᱚᱦᱟᱨ᱾